सभी को जोहार। मेरा नाम दिनेश बेसरा है और मैं जामताड़ा जिला से हूँ और मेरा माता जी का नाम बसंती मुर्मू है। और यहाँ उपस्थित झारखंड राज्य के माननीय मुख्यमंत्री हेमंत सोरेन जी, जन कल्याण मंत्री श्री चमरा लिंडा जी, और मैं अपना संथाली भाषा में बोलना चाहता हूँ। ᱛᱤᱦᱤᱧ ᱛᱤᱸᱜᱩ ᱠᱟᱛᱮ ᱟᱹᱰᱤ ᱠᱷᱩᱥᱤᱧ ᱟᱴᱠᱟᱨ ᱮᱫᱟ, ᱪᱮᱫᱟᱜ ᱥᱮ ᱤᱧᱟᱹᱜ ᱦᱚᱸ ᱥᱟᱯᱱᱟ ᱛᱟᱦᱮᱸ ᱠᱟᱱ ᱛᱤᱧᱟᱹ ᱡᱮ ᱵᱚᱞᱮ ᱤᱧ ᱦᱚᱸ ᱤᱧᱡᱤᱱᱤᱭᱟᱨ ᱰᱚᱠᱴᱚᱨ ᱤᱧ ᱵᱮᱱᱟᱜ, ᱞᱮᱠᱤᱱ ᱤᱧ ᱜᱚ ᱵᱟᱵᱟᱣᱟᱜ ᱤᱱᱟᱹᱜ ᱟᱨᱛᱷᱤᱠ ᱥᱛᱷᱤᱛᱤ ᱤᱱᱟᱹᱜ ᱢᱚᱡᱽ ᱵᱟᱹᱱᱩᱜ ᱛᱮ ᱤᱧᱟᱹᱜ ᱥᱟᱯᱱᱟ ᱱᱚᱣᱟ ᱠᱟᱹᱦᱤ ᱱᱟ ᱠᱟᱹᱦᱤ ᱟᱫᱷᱩᱨᱟ ᱛᱟᱦᱮᱸ ᱠᱚᱜ ᱛᱤᱧᱟᱹ᱾ ᱞᱮᱠᱤᱱ ᱱᱚᱣᱟ ᱡᱷᱟᱲᱠᱷᱚᱸᱰ ᱥᱚᱨᱠᱟᱨᱟᱜ ᱭᱳᱡᱽᱱᱟ ᱛᱮ हमारे मुख्यमंत्री जी, सभी मंत्रीगण एवं यहाँ उपस्थित सभी अभिभावकों को और मेरे छोटे एवं बड़े भाइयों एवं बहनों को मेरा सादर जोहार, प्रणाम। मैं अब इससे आगे मेरी बातों को मुंडारी में रखना चाहती हूँ। ᱟᱧᱟᱜ ᱞᱩᱛᱩᱢ ᱥᱚᱯᱱᱟ ᱠᱩᱢᱟᱨᱤ ᱦᱮᱠᱮ ᱟᱨ ᱟᱧ ᱛᱟᱢᱟᱲ ᱯᱨᱚᱠᱷᱚᱸᱰ ᱡᱟᱨᱜᱚ ᱦᱟᱛᱩ ᱨᱮᱱ ᱱᱤᱣᱟᱥᱤ ᱦᱮᱠᱮ᱾ ᱟᱧᱟᱜ matric Project Girls High School ᱛᱟᱢᱟᱲ ᱛᱮᱧ ᱩᱛᱨᱤᱱ ᱟᱠᱟᱱᱟ ᱟᱨ ᱤᱱᱴᱟᱨ +2 ᱦᱟᱭ ᱥᱠᱩᱞ ᱛᱟᱢᱟᱲ ᱨᱮ ᱯᱟᱲᱦᱟᱣ ᱛᱟᱱᱟᱹᱧ᱾ ᱟᱧᱟᱜ ᱥᱟᱯᱱᱟ ᱦᱮᱠᱮ ᱠᱤ ᱟᱧ ᱢᱚᱭᱚᱱ ᱥᱟᱪᱪᱟ ᱟᱨ ᱟᱪᱪᱷᱟ ᱦᱚᱲᱚ ᱵᱟᱭᱩ ᱟᱨ ᱟᱜᱮ ᱟᱵᱚᱣᱟᱜ ᱫᱮᱥ ᱨᱟ, ᱫᱤᱥᱩᱢ ᱨᱟ, ᱨᱟᱡᱽ ᱨᱟ ᱱᱩᱛᱩᱢ ᱟᱜᱮ ᱵᱤᱠᱟᱥ ᱨᱟ ᱱᱩᱛᱩᱢ ᱠᱚ ᱟᱜᱮ ᱵᱟᱲᱦᱟᱣᱟ ᱚᱢᱮ ᱟᱹᱧ᱾ ᱟᱨ ᱱᱮᱨᱮ ᱵᱚᱦᱩᱛ ᱦᱤ ᱟᱭᱚᱢᱚᱜᱼᱟ ᱠᱤ ᱟᱵᱚᱣᱟᱜ ᱨᱟᱡᱽᱡᱚ ᱥᱚᱨᱠᱟᱨ ᱟᱯᱚᱱ ᱨᱟᱡᱽ ᱨᱮᱱ ᱦᱚᱱ ᱠᱚᱣᱟᱜ, ᱟᱵᱚᱣᱟᱜ ᱨᱟᱡᱽ ᱨᱮᱱ ᱦᱚᱱ ᱠᱚᱣᱟᱜ ᱵᱷᱟᱵᱤᱥᱭᱚ ᱟᱜᱮ ᱵᱟᱲᱦᱟᱣ ᱠᱟ ᱢᱮᱱᱛᱮ ᱵᱚᱦᱩᱛ ᱥᱟᱨᱟ ᱭᱳᱡᱽᱱᱟ ᱥᱩᱨᱩ ᱛᱮᱫᱟᱭ, ᱡᱮᱭᱥᱮ ᱠᱤᱥᱳᱨᱤ ᱥᱚᱢᱨᱤᱫᱷᱤ ᱭᱳᱡᱽᱱᱟ, ᱚᱰᱚ ᱮᱸᱜᱟ ᱠᱚᱣᱟᱜ, ᱚᱰᱚ ᱢᱟᱨᱟᱝ ᱫᱟᱭ ᱠᱚᱣᱟᱜ ᱢᱟᱭᱭᱟ ᱥᱚᱢᱢᱟᱱ ᱭᱳᱡᱽᱱᱟ, ᱚᱰᱚ ᱠᱨᱮᱰᱤᱴ ᱠᱟᱨᱰ, ᱛᱟᱠᱤ ᱟᱵᱚᱣᱟᱜ ᱨᱟᱡᱽ ᱨᱮᱱ ᱦᱚᱱ ᱠᱚ ᱟᱜᱮ ᱯᱟᱲᱦᱟᱣ ᱫᱟᱲᱮ ᱠᱟᱠᱚ ᱟᱨ ᱟᱵᱚᱣᱟᱜ ᱨᱟᱡᱽ ᱨᱮᱱᱟᱜ ᱧᱩᱛᱩᱢ ᱠᱚ ᱨᱚᱥᱚᱱᱮ ᱠᱟᱠᱚ᱾ ᱟᱨ ᱱᱮ ᱥᱚᱢᱚᱭ ᱫᱤᱥᱚᱢ ᱜᱩᱨᱩ ᱥᱤᱵᱩ ᱥᱚᱨᱮᱱ ᱡᱮᱤᱤ ᱱᱤᱴ ᱨᱮᱭᱟᱜ ᱠᱳᱪᱤᱝ ᱥᱚᱝᱥᱛᱷᱟᱱ ᱚᱰᱚ ᱥᱩᱨᱩ ᱛᱮᱫᱟᱭ᱾ ᱟᱧ ᱱᱤᱭᱟᱹ ᱟᱥᱟ ᱠᱟᱧ ᱟᱥᱟᱞᱟ ᱪᱤ ᱟᱜᱮ ᱟᱧ ᱱᱤᱢᱱᱩᱝ ᱫᱷᱩᱨ ᱯᱟᱲᱦᱟᱣ ᱫᱟᱲᱮᱭᱟᱧ, ᱪᱤᱠᱟᱧ ᱫᱟᱲᱮᱭᱟ ᱢᱮᱱᱮᱭᱟ᱾ ᱫᱚ ᱱᱮᱥ ᱠᱚᱨᱟᱝ ᱟᱧᱟᱜ ᱥᱟᱯᱱᱟ ᱥᱟᱠᱟᱨ ᱡᱟᱱᱟ᱾ ᱟᱨ ᱱᱤᱭᱟᱹ ᱟᱞᱮᱭᱟᱜ ᱡᱚ ᱤᱭᱟᱹ ᱜᱨᱩᱯ ᱦᱮᱜᱮ ᱦᱤᱱᱟ, ᱟᱞᱮᱭᱟᱜ ᱯᱷᱟᱨᱥᱴ ᱥᱮᱥᱚᱱ ᱪᱟᱞᱟᱣᱟ᱾ ᱫᱚ ᱟᱧ ᱟᱯᱮ ᱥᱚᱵᱮᱱ ᱠᱮ ᱟᱥᱟ ᱢᱟᱡᱟ ᱟᱯᱤᱧ ᱟᱨ ᱟᱯᱮᱭᱟᱜ ᱟᱥᱤᱨᱵᱟᱫᱽ ᱛᱮ ᱟᱧ ᱱᱤᱭᱟᱹ ᱟᱥᱟ ᱡᱮᱫᱟᱧ ᱠᱤ ᱟᱧ ᱟᱭᱟᱨ ᱥᱟᱛᱮ ᱢᱚᱭᱚᱱ ᱵᱟᱲᱤᱭᱟ ᱰᱚᱠᱴᱚᱨ ᱵᱟᱭᱩ ᱠᱟᱧ ᱟᱨ ᱜᱟᱨᱤᱵ ᱫᱩᱠᱷᱤ ᱨᱟ ᱢᱚᱫᱚᱫ ᱫᱟᱲᱤ ᱠᱟᱧ᱾ ᱟᱧ ᱱᱤᱢᱱᱩᱝ ᱭᱮ ᱠᱟᱡᱤ ᱠᱮᱛᱮᱭᱟᱱ ᱟᱧᱟ ᱵᱟᱱᱤ ᱠᱚ ᱵᱤᱨᱟᱢ ᱡᱮᱫᱟᱧ᱾ ᱥᱚᱵᱮᱱ ᱠᱚ ᱠᱮ ᱫᱷᱚᱱᱭᱚᱵᱟᱫ᱾ सपना जी, जरूर आप एक अच्छी डॉक्टर बनेंगी और बहुत अच्छी सोच है आपकी कि आप गरीब गुरबा की सेवा करेंगी। धन्यवाद और हम आपके उज्जवल भविष्य की कामना करते हैं। आइए, विचारों की कड़ी को आगे बढ़ाते हुए जामताड़ा से एक विद्यार्थी हैं जिनका चयन यहाँ पर हुआ है, दिनेश बेसरा। निवेदन आपसे अपने अनुभवों को साझा करने के लिए। सभी को जोहार। मेरा नाम दिनेश बेसरा है और मैं जामताड़ा जिला से हूँ और मेरा माता जी का नाम बसंती मुर्मू है। और यहाँ उपस्थित झारखंड राज्य के माननीय मुख्यमंत्री हेमंत सोरेन जी, जन कल्याण मंत्री श्री चमरा लिंडा जी, और मैं अपना संथाली भाषा में बोलना चाहता हूँ। ᱤᱧ ᱱᱚᱰᱮ ᱛᱤᱦᱤᱧ ᱛᱤᱸᱜᱩ ᱠᱟᱛᱮ ᱟᱹᱰᱤ ᱠᱷᱩᱥᱤᱧ ᱟᱴᱠᱟᱨ ᱫᱟ, ᱪᱮᱫᱟᱜ ᱥᱮ ᱤᱧᱟᱹᱜ ᱦᱚᱸ ᱥᱟᱯᱱᱟ ᱛᱟᱦᱮᱸ ᱠᱟᱱ ᱛᱤᱧᱟᱹ ᱡᱮ ᱵᱚᱞᱮ ᱤᱧ ᱦᱚᱸ ᱤᱧᱡᱤᱱᱤᱭᱟᱨ ᱰᱚᱠᱴᱚᱨᱤᱧ ᱵᱮᱱᱟᱜ, ᱞᱮᱠᱤᱱ ᱤᱧ ᱜᱚ ᱵᱟᱵᱟᱣᱟᱜ ᱤᱱᱟᱹᱜ ᱟᱨᱛᱷᱤᱠ ᱥᱛᱷᱤᱛᱤ ᱤᱱᱟᱹᱜ ᱢᱚᱡᱽ ᱵᱟᱹᱱᱩᱜ ᱛᱮ ᱤᱧᱟᱹᱜ ᱥᱟᱯᱱᱟ ᱱᱚᱣᱟ ᱠᱟᱹᱦᱤ ᱱᱟ ᱠᱟᱹᱦᱤ ᱟᱫᱷᱩᱨᱟ ᱛᱟᱦᱮᱸ ᱠᱚᱜ ᱛᱤᱧᱟ᱾ ᱞᱮᱠᱤᱱ ᱱᱚᱣᱟ ᱡᱷᱟᱲᱠᱷᱚᱸᱰ ᱥᱚᱨᱠᱟᱨᱟᱜ ᱭᱳᱡᱽᱱᱟ ᱛᱮ ᱤᱧ ᱱᱚᱣᱟ ᱤᱧᱟᱹᱜ ᱥᱟᱯᱱᱟ ᱯᱩᱨᱟᱹᱣ ᱫᱟᱲᱮᱭᱟᱜᱼᱟ᱾ ᱪᱮᱫᱟᱜ ᱥᱮ ᱱᱚᱣᱟ ᱩᱪᱪ ᱥᱛᱚᱨᱤᱭᱚ ᱠᱳᱪᱤᱝ ᱟᱞᱮ ᱨᱮᱸᱜᱮᱡ ᱦᱚᱲ ᱦᱚᱯᱚᱱᱟᱜ ᱵᱟᱹᱵᱩ, ᱤᱧ ᱜᱚ ᱵᱟᱵᱟ ᱛᱟᱹᱠᱤᱱ ᱵᱟᱹᱠᱤᱱ ᱯᱩᱨᱟᱹᱣ ᱫᱟᱲᱮ ᱠᱮᱭᱟ᱾ ᱟᱨ ᱱᱚᱣᱟ ᱭᱳᱡᱽᱱᱟ ᱟᱹᱰᱤ ᱜᱮ ᱦᱚᱲ ᱞᱟᱹᱜᱤᱫ ᱥᱮ ᱟᱵᱚ ᱥᱟᱱᱛᱟᱲ ᱞᱟᱹᱜᱤᱫ ᱟᱹᱰᱤ ᱢᱟᱭᱱᱮ ᱫᱚᱦᱚᱭᱮᱫᱟᱭ᱾ ᱪᱮᱫᱟᱜ ᱥᱮ ᱱᱚᱣᱟ ᱤᱱᱟᱹᱜ ᱢᱮᱦᱝᱜᱟ ᱠᱳᱪᱤᱝ ᱥᱮ ᱥᱚᱝᱥᱛᱷᱟ ᱞᱟᱹᱜᱤᱫ ᱟᱵᱚ ᱦᱚᱲ ᱵᱟᱵᱚ ᱟᱯᱷᱳᱨᱰ ᱫᱟᱲᱮᱭᱟᱜᱼᱟ᱾ ᱚᱱᱟᱛᱮ ᱟᱵᱚ ᱠᱟᱹᱦᱤ ᱱᱟ ᱠᱟᱹᱦᱤ ᱯᱟᱹᱪᱷᱞᱟᱹ ᱨᱮᱵᱚ ᱛᱟᱦᱮᱱᱚᱜ ᱠᱟᱱᱟ᱾ ᱟᱨ ᱱᱚᱣᱟ ᱡᱮ ᱡᱷᱟᱲᱠᱷᱚᱸᱰ ᱥᱚᱨᱠᱟᱨᱮ ᱟᱹᱜᱩ ᱟᱠᱟᱫ ᱟᱵᱚᱣᱟᱜ ᱱᱚᱣᱟ ᱭᱳᱡᱽᱱᱟ ᱨᱮ, मैम, नर्वस हो रहे हैं। सभी को जोहार। दिनेश बेसरा जी, आपके सपने साकार हों।